ᱢᱟ ᱛᱚᱵᱮ ᱮᱱᱠᱷᱟᱱ ᱠᱟᱹᱢᱤ ᱦᱚᱨᱟ ᱞᱟᱦᱟ ᱥᱮᱱ ᱵᱚᱱ ᱤᱫᱤᱭᱟ᱾ ᱚᱸᱰᱮ ᱫᱚ ᱵᱟᱹᱦᱩ ᱫᱚᱢ ᱦᱤᱲᱤᱧ ᱦᱚᱴᱚ ᱠᱟᱫᱮᱭᱟ, ᱚᱱᱟ ᱫᱚ ᱵᱟᱝᱟ, ᱢᱮᱱᱠᱷᱟᱱ ᱫᱚ ᱠᱟᱹᱢᱤ ᱦᱚᱨᱟ ᱞᱟᱦᱟ ᱥᱮᱱ ᱤᱫᱤ ᱢᱟᱲᱟᱝ ᱨᱮ ᱛᱮᱦᱮᱧ ᱟᱵᱚ ᱠᱚ ᱛᱟᱞᱟᱨᱮ ᱱᱮᱣᱛᱟ ᱯᱮᱲᱟ ᱠᱚᱠᱚ ᱦᱮᱡ ᱥᱮᱴᱮᱨ ᱟᱠᱟᱱᱟ, ᱟᱨ ᱚᱱᱟ ᱥᱟᱶ ᱥᱟᱶᱛᱮ ᱡᱷᱚᱛᱚ ᱠᱷᱚᱱ ᱯᱩᱭᱞᱩ ᱨᱮ ᱟᱨᱫᱟᱥ ᱤᱧ ᱫᱚᱦᱚᱭᱟ, ᱟᱨ ᱢᱤᱫ ᱫᱷᱟᱣ ᱛᱮ ᱟᱯᱮᱭᱟᱜ ᱡᱳᱨ ᱫᱷᱟᱨᱟ ᱛᱤ ᱛᱷᱟᱭᱚ ᱦᱩᱭᱩᱜ ᱢᱟ ᱢᱟᱥᱟ ᱟᱨᱢᱤ ᱨᱤᱱᱤᱡ ᱥᱴᱮᱴ ᱯᱨᱮᱥᱤᱰᱮᱱᱴ ᱥᱩᱠᱞᱟᱞ ᱢᱟᱨᱰᱤ ᱞᱟᱹᱜᱤᱫ ᱛᱮ᱾ ᱯᱞᱤᱡ, ᱡᱳᱨ ᱫᱷᱟᱨᱟ ᱜᱩᱨᱞᱟᱹᱣ ᱜᱚᱫᱚᱜ ᱢᱟ ᱚᱱᱠᱟ᱾ ᱟᱨᱫᱟᱥ ᱤᱧ ᱫᱚᱦᱚᱭᱟ, ᱩᱥᱩᱞ ᱯᱤᱸᱰᱟᱹ ᱵᱤᱱ ᱦᱮᱡ ᱥᱮᱴᱮᱨᱚᱜᱼᱟ᱾ ᱚᱱᱟ ᱥᱟᱶᱛᱮ ᱟᱨᱫᱟᱥ ᱤᱧ ᱫᱚᱦᱚᱭᱟ, ᱥᱩᱠᱞᱟᱞ ᱢᱟᱨᱰᱤ ᱜᱚᱢᱠᱮ ᱛᱤᱠᱤᱱ ᱜᱮ ᱟᱵᱚᱨᱮᱱ ᱱᱮᱣᱛᱟ ᱯᱮᱲᱟ ᱠᱚᱠᱤᱱ ᱧᱩᱢ ᱪᱟᱞ ᱠᱚᱣᱟ ᱟᱨ ᱥᱟᱶᱛᱮ ᱱᱚᱣᱟ ᱩᱥᱩᱞ ᱯᱤᱸᱰᱟᱹ ᱥᱮᱱ ᱠᱤᱱ ᱱᱮᱣᱛᱟ ᱟᱹᱜᱩ ᱠᱚᱣᱟ᱾ ᱟᱹᱰᱤ ᱟᱹᱰᱤ ᱥᱟᱨᱦᱟᱣ ᱵᱚᱭᱦᱟ ᱠᱚ᱾ ᱡᱟᱹᱥᱛᱤ ᱪᱮᱫ ᱦᱚᱸ ᱢᱮᱱ ᱨᱮᱱᱟᱜ ᱵᱟᱹᱱᱩᱜᱼᱟ, ᱡᱮᱦᱮᱛᱩ ᱯᱨᱳᱜᱨᱟᱢ ᱢᱟ ᱱᱚᱝᱠᱟ ᱪᱟᱹᱞᱩᱜᱼᱟ, ᱮᱱᱠᱷᱟᱱ ᱱᱟᱥᱮᱱᱟᱜ ᱟᱵᱚᱨᱮᱱ ᱯᱮᱲᱟ ᱠᱚᱠᱚ ᱛᱟᱦᱮᱱ ᱜᱮᱭᱟ ᱥᱮ ᱵᱟᱝᱟ? ᱯᱷᱩᱴᱵᱚᱞ ᱮᱱᱮᱡ ᱦᱩᱭᱮᱱ, ᱮᱱᱮᱡ ᱥᱮᱨᱮᱧ ᱦᱩᱭᱮᱱ, ᱛᱚ ᱞᱟᱹᱭ ᱨᱮᱱᱟᱜ ᱵᱟᱝᱟ᱾ ᱛᱚ ᱛᱮᱦᱮᱧ ᱡᱟᱦᱟᱸ ᱠᱷᱟᱹᱛᱤᱨ ᱟᱵᱚᱨᱮᱱ, ᱢᱟᱱᱮ ᱟᱵᱚᱨᱮᱱ ᱠᱟᱹᱢᱤᱭᱟᱹ ᱠᱚᱲᱟ ᱠᱚ ᱠᱷᱟᱹᱛᱤᱨ ᱛᱮᱦᱮᱧ ᱯᱨᱳᱜᱨᱟᱢ ᱮᱨᱮᱧᱡᱽ ᱦᱩᱭ ᱫᱟᱲᱮ ᱟᱠᱟᱱᱟ, ᱟᱹᱞᱤᱧ ᱥᱟᱶᱛᱮ ᱩᱱᱠᱩ ᱠᱚ ᱠᱟᱹᱴᱤᱡ ᱥᱟᱨᱦᱟᱣ ᱵᱚᱱ ᱪᱟᱞ ᱟᱠᱚᱣᱟ ᱪᱮ ᱵᱟᱝᱟ? ᱥᱟᱨᱦᱟᱣ ᱪᱟᱞ ᱫᱚᱨᱠᱟᱨ ᱜᱮ᱾ ᱛᱟᱨᱯᱚᱨᱮ ᱱᱮᱣᱛᱟ ᱯᱮᱲᱟ ᱠᱚ ᱡᱟᱦᱟᱸᱭ ᱠᱚ ᱦᱮᱡ ᱥᱮᱴᱮᱨ, ᱩᱱᱠᱩ ᱦᱚᱸ ᱱᱮᱣᱛᱟ ᱫᱚᱨᱠᱟᱨ ᱜᱮ, ᱠᱟᱹᱴᱤᱡ ᱥᱴᱮᱡᱽ ᱛᱮᱵᱚᱱ ᱦᱚᱦᱚ ᱡᱚᱜ ᱟᱠᱚᱣᱟ᱾ ᱟᱵᱚᱣᱟᱜ ᱯᱚᱨᱚᱢᱯᱚᱨᱟ ᱨᱮ ᱢᱮᱱᱟᱜᱼᱟ, ᱯᱮᱲᱟ ᱠᱚ ᱦᱤᱡᱩᱜᱼᱟ, ᱠᱟᱹᱴᱤᱡ ᱩᱱᱠᱩ ᱵᱚᱱ ᱥᱚᱢᱢᱟᱱ ᱡᱚᱜ ᱟᱠᱚᱣᱟ, ᱴᱷᱤᱠ ᱜᱮᱭᱟ? ᱛᱚ ᱯᱩᱭᱞᱩ ᱨᱮ ᱟᱹᱞᱤᱧ ᱥᱟᱶᱛᱮ ᱡᱟᱦᱟᱸ ᱱᱚᱣᱟ ᱴᱤᱢ ᱨᱮ ᱢᱮᱱᱟᱜ ᱠᱚᱣᱟ, ᱩᱱᱠᱩ ᱠᱚ ᱦᱚᱦᱚ ᱢᱟᱲᱟᱝ ᱨᱮ ᱯᱩᱭᱞᱩ ᱨᱮ ᱛᱮᱦᱮᱧ ᱟᱵᱚ ᱭᱩᱛᱷ ᱤᱱᱥᱯᱟᱭᱨᱮᱥᱚᱱ ᱡᱟᱦᱟᱸᱭ ᱢᱮᱱᱟᱜ ᱠᱤᱱᱟ, ᱟᱵᱚ ᱭᱩᱛᱷ ᱮᱡᱽ ᱨᱤᱱᱤᱡ ᱢᱤᱫᱴᱟᱝ ᱠᱩᱲᱤ ᱜᱤᱫᱽᱨᱟᱹ ᱛᱮᱦᱮᱧ ᱢᱤᱫᱴᱟᱝ ᱢᱮᱢᱵᱟᱨ ᱚᱯᱷ ᱞᱮᱡᱤᱥᱞᱮᱴᱤᱵᱷ ᱮᱥᱮᱢᱵᱞᱤ ᱠᱤᱱ ᱪᱟᱞᱟᱣ ᱠᱟᱱᱟ᱾ ᱛᱚ ᱱᱚᱰᱮ ᱫᱚ ᱩᱱᱠᱤᱱ ᱫᱚ ᱮᱡ ᱮ ᱯᱟᱨᱴᱤ ᱦᱤᱥᱟᱹᱵ ᱛᱮ ᱵᱟᱭ ᱦᱚᱦᱚ ᱦᱩᱭ ᱠᱟᱱᱟ, ᱢᱤᱫᱴᱟᱝ ᱭᱩᱛᱷ ᱤᱱᱥᱯᱟᱭᱨᱮᱥᱚᱱ ᱦᱤᱥᱟᱹᱵ ᱛᱮ ᱦᱚᱦᱚ ᱦᱩᱭ ᱠᱟᱱᱟ᱾ ᱛᱚ ᱯᱩᱭᱞᱩ ᱨᱮ ᱩᱱᱠᱤᱱᱤᱧ ᱦᱚᱦᱚ ᱟᱹᱠᱤᱱᱟ ᱢᱤᱥ ᱥᱚᱧᱡᱚᱞᱤ ᱥᱚᱨᱮᱱ ᱛᱤᱠᱤᱱ, ᱥᱚᱧᱡᱚᱞᱤ ᱢᱩᱨᱢᱩ, ᱥᱚᱨᱤ, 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 ᱥᱚᱧᱡᱚᱞᱤ ᱢᱩᱨᱢᱩ, ᱵᱟᱝᱨᱤᱯᱚᱥᱤ MLA, ᱟᱹᱵᱤᱱ ᱚᱱᱟ ᱥᱴᱮᱡᱽ ᱛᱮᱵᱤᱱ ᱦᱤᱡᱩᱜᱼᱟ᱾ ᱢᱟ ᱛᱚᱵᱮ ᱡᱳᱨ ᱫᱷᱟᱨᱟ ᱛᱤ ᱵᱚᱱ ᱛᱷᱟᱭᱚ, ᱥᱚᱧᱡᱚᱞᱤ ᱢᱩᱨᱢᱩ, MLA ᱵᱟᱝᱨᱤᱯᱚᱥᱤ᱾ ᱡᱳᱨ ᱫᱷᱟᱨᱟ ᱛᱤ ᱛᱷᱟᱭᱚ ᱦᱩᱭᱩᱜ ᱢᱟ᱾ ᱢᱤᱫᱴᱟᱝ ᱡᱩᱣᱟᱹᱱ ᱟᱨ ᱢᱤᱫᱴᱟᱝ ᱱᱤᱛᱚᱜ ᱚᱠᱛᱚ ᱨᱤᱱᱤᱡ ᱟᱵᱚᱭᱤᱡ ᱟᱹᱜᱩᱣᱟᱹᱱ᱾ ᱛᱤ ᱛᱷᱟᱭᱚ ᱦᱩᱭ ᱧᱚᱜᱚᱜᱼᱟ ᱵᱚᱭᱦᱟ ᱠᱚ᱾ ᱟᱹᱰᱤ ᱟᱹᱰᱤ ᱥᱟᱨᱦᱟᱣ᱾ ᱛᱚ ᱠᱟᱹᱢᱤ ᱦᱚᱨᱟ ᱢᱟᱲᱟᱝ ᱥᱮᱱ ᱵᱚᱱ ᱢᱟᱲᱟᱝᱟ᱾ ᱟᱨ ᱢᱤᱫᱴᱟᱝ ᱭᱩᱛᱷ ᱥᱳᱥᱟᱞ ᱣᱟᱨᱠᱟᱨ ᱥᱤᱨᱤᱥ ᱦᱮᱢᱵᱨᱚᱢ ᱛᱤᱠᱤᱱᱤᱧ ᱦᱚᱦᱚ ᱟᱹᱠᱤᱱᱟ, ᱩᱱᱠᱤᱱ ᱦᱚᱸ ᱥᱴᱮᱡᱽ ᱛᱮᱠᱤᱱ ᱦᱤᱡᱩᱜ ᱢᱟ᱾ ᱡᱳᱨᱫᱟᱨ ᱛᱤ ᱵᱚᱱ ᱛᱷᱟᱭᱚᱭᱟ ᱟᱵᱚᱭᱤᱡ ᱥᱟᱶᱛᱟ ᱥᱩᱥᱟᱹᱨᱤᱭᱟᱹ ᱥᱳᱥᱟᱞ ᱣᱟᱨᱠᱟᱨ ᱥᱤᱨᱤᱥ ᱦᱮᱢᱵᱨᱚᱢ ᱜᱚᱢᱠᱮ ᱱᱚᱣᱟ ᱩᱥᱩᱞ ᱯᱤᱸᱰᱟᱹ ᱛᱮᱵᱤᱱ ᱦᱮᱡ ᱥᱮᱴᱮᱨᱚᱜ ᱟᱹᱰᱤ ᱩᱥᱟᱹᱨᱟ ᱥᱟᱺᱦᱤᱡ ᱛᱮ᱾ ᱛᱤ ᱛᱷᱟᱭᱚ ᱦᱩᱭᱩᱜ ᱢᱟ ᱵᱚᱭᱦᱟ ᱠᱚ ᱥᱤᱨᱤᱥ ᱦᱮᱢᱵᱨᱚᱢ ᱜᱚᱢᱠᱮ ᱛᱤᱠᱤᱱ ᱞᱟᱹᱜᱤᱫ᱾ ᱛᱚ ᱠᱟᱹᱢᱤᱭᱟᱹ ᱠᱚᱲᱟ ᱠᱚᱧ ᱦᱚᱦᱚ ᱟᱠᱚᱣᱟ, ᱩᱱᱠᱩ ᱥᱟᱨᱦᱟᱣ ᱵᱚᱱ ᱪᱟᱞ ᱟᱠᱚᱣᱟ᱾ ᱢᱩᱠᱮᱥ ᱢᱟᱨᱟᱱᱰᱤ, ᱟᱹᱵᱤᱱ ᱥᱴᱮᱡᱽ ᱛᱮᱵᱤᱱ ᱦᱤᱡᱩᱜᱼᱟ᱾ ᱚᱱᱟ ᱥᱟᱶᱛᱮ ᱯᱷᱟᱱᱴᱩᱥ ᱠᱚᱲᱟ, ᱡᱳᱨᱫᱟᱨ ᱛᱤ ᱵᱚᱱ ᱛᱷᱟᱭᱚᱭ ᱢᱟ, ᱯᱷᱟᱱᱴᱩᱥ ᱠᱚᱲᱟ ᱯᱚᱫᱽᱢᱚ ᱞᱳᱪᱚᱱ ᱢᱩᱨᱢᱩ ᱛᱤᱠᱤᱱ ᱥᱴᱮᱡᱽ ᱛᱮᱠᱤᱱ ᱦᱤᱡᱩᱜ ᱢᱟ᱾ ᱡᱟᱦᱟᱸᱭ ᱫᱚ ᱢᱟᱥᱟ ᱟᱨᱢᱤ ᱠᱟᱞᱪᱟᱨᱟᱞ ᱥᱮᱠᱨᱮᱴᱟᱨᱤ, ᱡᱳᱨᱫᱟᱨ ᱛᱤ ᱛᱷᱟᱭᱚ ᱦᱩᱭᱩᱜ ᱢᱟ᱾ ᱚᱱᱟ ᱥᱟᱶᱛᱮ ᱞᱚᱠᱥᱢᱤᱠᱟᱱᱛ ᱵᱟᱥᱠᱮ ᱵᱟᱹᱵᱩ, ᱰᱤᱥᱴᱨᱤᱠᱴ ᱵᱷᱟᱭᱤᱥ ᱯᱨᱮᱥᱤᱰᱮᱱᱴ, ᱟᱹᱵᱤᱱ ᱦᱚᱸ ᱱᱚᱣᱟ ᱥᱴᱮᱡᱽ ᱛᱮᱵᱤᱱ ᱦᱤᱡᱩᱜᱼᱟ᱾ ᱵᱚᱭᱦᱟ ᱠᱚ, ᱡᱳᱨᱫᱟᱨ ᱠᱟᱹᱴᱤᱡ ᱵᱚᱱ ᱛᱷᱟᱭᱚ ᱟᱠᱚᱣᱟ ᱡᱮ ᱱᱩᱠᱩ ᱥᱚᱵᱩ ᱵᱮᱲᱟ ᱟᱹᱞᱤᱧ ᱥᱟᱶ ᱠᱚ ᱛᱟᱦᱮᱱ ᱠᱟᱱᱟ, ᱨᱮᱸᱜᱮᱡ ᱛᱮᱛᱟᱝ ᱵᱟᱹᱜᱤ ᱠᱟᱛᱮ ᱟᱵᱚᱨᱮᱱ ᱦᱚᱲ ᱥᱮᱵᱟ ᱠᱟᱹᱢᱤ ᱦᱚᱨᱟ ᱨᱮ᱾ ᱚᱱᱟ ᱥᱟᱶᱛᱮ ᱨᱚᱱᱡᱤᱛ ᱢᱩᱨᱢᱩ, ᱨᱚᱱᱡᱤᱛ ᱢᱩᱨᱢᱩ ᱵᱟᱹᱵᱩ ᱛᱤᱠᱤᱱ ᱱᱚᱣᱟ ᱩᱥᱩᱞ ᱯᱤᱸᱰᱟᱹ ᱛᱤᱧ ᱦᱚᱦᱚ ᱟᱹᱠᱤᱱᱟ᱾ ᱚᱱᱟ ᱥᱟᱶᱛᱮ ᱠᱤᱨᱚᱱ ᱢᱟᱱᱰᱤ, ᱠᱤᱨᱚᱱ ᱢᱟᱱᱰᱤ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱱᱟ ᱥᱟᱶᱛᱮ ᱥᱚᱝᱠᱚᱨ ᱵᱟᱥᱠᱮ, ᱥᱚᱝᱠᱚᱨ ᱵᱟᱥᱠᱮ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱱᱟ ᱥᱟᱶᱛᱮ ᱡᱟᱦᱟᱸᱭ ᱟᱹᱞᱤᱧ ᱥᱟᱶ ᱛᱟᱲᱟᱢ ᱛᱮᱠᱚ ᱥᱮᱱ ᱞᱮᱱᱟ, ᱡᱷᱚᱛᱚ ᱠᱷᱚᱡᱟᱜ ᱟᱹᱞᱤᱧᱟᱜ ᱫᱟᱠᱟ ᱨᱮᱸᱜᱮᱡ ᱤᱧ ᱠᱷᱟᱱ, ᱡᱟᱦᱟᱸ ᱛᱤᱥ ᱨᱩᱣᱟᱹᱧ ᱵᱩᱡᱷᱟᱹᱣ ᱨᱮᱦᱚᱸ ᱛᱟᱲᱟᱢ ᱛᱟᱲᱟᱢ ᱛᱮ ᱵᱟᱫᱚᱞ ᱵᱟᱹᱵᱩ ᱤᱧ ᱫᱟᱠᱟ ᱦᱚᱸᱭ ᱟᱡᱚᱣᱟᱹᱧ ᱛᱟᱦᱮᱸᱫ᱾ ᱛᱚ ᱩᱱᱤ ᱞᱤᱭᱳ ᱵᱟᱫᱚᱞ ᱢᱟᱨᱰᱤ ᱵᱟᱹᱵᱩ ᱞᱟᱹᱜᱤᱫ ᱢᱤᱫᱴᱟᱝ ᱛᱷᱟᱭᱚ ᱵᱚᱱ ᱮᱢ ᱢᱟ, ᱩᱱᱠᱤᱱ ᱦᱚᱸ ᱱᱚᱣᱟ ᱥᱴᱮᱡᱽ ᱛᱤᱧ ᱦᱚᱦᱚ ᱟᱹᱠᱤᱱᱟ᱾ ᱞᱤᱭᱳ ᱵᱟᱫᱚᱞ ᱢᱟᱱᱰᱤ᱾ ᱚᱱᱟ ᱥᱟᱶᱛᱮ ᱥᱟᱣᱱᱟ ᱢᱩᱨᱢᱩ, ᱥᱟᱣᱱᱟ ᱢᱩᱨᱢᱩ ᱵᱟᱹᱵᱩ ᱛᱤᱠᱤᱱ, ᱟᱹᱵᱤᱱ ᱦᱚᱸ ᱱᱚᱣᱟ ᱥᱴᱮᱡᱽ ᱛᱮᱵᱤᱱ ᱦᱤᱡᱩᱜᱼᱟ᱾ ᱵᱟᱢᱚᱱᱜᱷᱟᱴᱤ ᱯᱨᱮᱥᱤᱰᱮᱱᱴ ᱫᱟᱥᱢᱟᱛ ᱥᱚᱨᱮᱱ ᱵᱟᱹᱵᱩ, ᱟᱹᱵᱤᱱ ᱦᱚᱸ ᱱᱚᱣᱟ ᱥᱴᱮᱡᱽ ᱛᱮᱵᱤᱱ ᱦᱤᱡᱩᱜᱼᱟ᱾ ᱚᱱᱟ ᱥᱟᱶᱛᱮ ᱥᱟᱱᱮᱞ ᱢᱩᱨᱢᱩ, ᱡᱚᱛᱚ ᱦᱚᱲᱟᱜ ᱰᱮᱡᱤᱜᱱᱮᱥᱚᱱ ᱵᱟᱭ ᱞᱟᱹᱭᱩᱜ ᱠᱟᱱᱟ, ᱟᱯᱮ ᱟᱹᱰᱤ ᱞᱟᱜᱮ ᱱᱚᱣᱟ ᱥᱴᱮᱡᱽ ᱛᱮᱯᱮ ᱦᱤᱡᱩᱜᱼᱟ᱾ ᱚᱱᱟ ᱥᱟᱶᱛᱮ ᱵᱷᱩᱵᱽᱱᱮᱥᱚᱨ ᱠᱷᱚᱱᱟᱜ ᱠᱤᱱ ᱦᱮᱡ ᱥᱮᱴᱮᱨ ᱟᱠᱟᱱ ᱥᱩᱠᱩᱞ ᱢᱟᱨᱰᱤ ᱵᱟᱹᱵᱩ ᱛᱤᱠᱤᱱ᱾ ᱵᱚᱭᱦᱟ ᱠᱚ, ᱟᱞᱚᱯᱮ ᱟᱹᱲᱤᱥ ᱛᱟᱵᱚᱱᱟ, ᱢᱤᱫ ᱰᱚᱸᱰᱮᱠ ᱱᱩᱠᱩ ᱠᱷᱟᱹᱛᱤᱨ ᱫᱤᱱ ᱟᱹᱭᱩᱵ ᱟᱵᱚ ᱱᱚᱣᱟ ᱯᱨᱳᱜᱨᱟᱢ ᱵᱚᱱ ᱮᱨᱮᱧᱡᱽ ᱫᱟᱲᱮ ᱠᱟᱣᱟ᱾ ᱢᱤᱫ ᱰᱚᱸᱰᱮᱠ ᱩᱱᱠᱩ ᱥᱟᱨᱦᱟᱣ ᱵᱚᱱ ᱪᱟᱞ ᱟᱠᱚᱣᱟ᱾ ᱚᱱᱟ ᱥᱟᱶᱛᱮ ᱠᱩᱴᱤᱭᱟ ᱴᱩᱰᱩ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱱᱟ ᱥᱟᱶᱛᱮ ᱡᱟᱦᱟᱸᱭᱟᱜ ᱠᱩᱨᱩᱢᱩᱴᱩ ᱛᱮ ᱛᱮᱦᱮᱧ ᱮᱱᱮᱡ ᱥᱮᱨᱮᱧ ᱥᱟᱯᱲᱟᱣ ᱟᱠᱟᱱᱟ, ᱜᱤᱫᱽᱨᱟᱹ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱭ ᱥᱟᱡᱟᱣ ᱥᱟᱯᱲᱟᱣ ᱟᱠᱟᱫ ᱠᱚᱣᱟ, ᱩᱱᱤ ᱫᱚ ᱟᱨ ᱚᱠᱚᱭ ᱦᱚᱸ ᱵᱟᱝᱟ, ᱠᱨᱤᱥᱱᱚ ᱪᱚᱱᱫᱨᱚ ᱴᱩᱰᱩ ᱵᱟᱹᱵᱩ ᱛᱤᱵᱤ᱾ ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱧᱮᱞᱚᱜ ᱠᱟᱱᱟᱭ ᱱᱚᱝᱠᱟ, ᱠᱤᱱᱛᱩ ᱱᱩᱭᱟᱜ ᱟᱹᱰᱤ ᱴᱮᱞᱮᱱᱴ ᱮᱱᱮᱡ ᱨᱮ, ᱥᱮᱨᱮᱧ ᱨᱮ, ᱟᱨ ᱟᱵᱚᱣᱟᱜ ᱪᱮᱫ ᱞᱮᱠᱟᱛᱮ ᱮᱱᱮᱡ ᱥᱮᱨᱮᱧ ᱰᱮᱵᱷᱞᱚᱯᱚᱜᱼᱟ ᱱᱚᱣᱟ ᱠᱟᱹᱢᱤ ᱦᱚᱨᱟ ᱨᱮ᱾ ᱚᱱᱟ ᱥᱟᱶᱛᱮ ᱢᱚᱫᱚᱱ ᱠᱩᱢᱟᱨ ᱦᱟᱸᱥᱫᱟ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱠᱚᱨᱩᱬᱟᱠᱚᱨ ᱥᱚᱨᱮᱱ ᱫᱟᱫᱟ, ᱟᱹᱵᱤᱱ ᱦᱚᱸ ᱱᱚᱣᱟ ᱥᱴᱮᱡᱽ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱱᱟ ᱥᱟᱶᱛᱮ ᱵᱤᱠᱨᱚᱢ ᱵᱤᱨᱩᱞᱤ, ᱟᱹᱵᱤᱱ ᱦᱚᱸ ᱱᱚᱣᱟ ᱥᱴᱮᱡᱽ ᱛᱮᱵᱤᱱ ᱦᱤᱡᱩᱜᱼᱟ᱾ ᱩᱫᱽᱲᱟ ᱯᱟᱦᱴᱟ ᱠᱷᱚᱱᱟᱜ ᱥᱚᱭᱲᱮᱱᱫᱨᱚ ᱦᱮᱢᱵᱨᱚᱢ, ᱵᱚᱰᱟᱫᱟ ᱛᱟᱹᱠᱤᱱᱤᱧ ᱱᱮᱦᱚᱨ ᱠᱤᱱᱟ, ᱟᱹᱠᱤᱱ ᱦᱚᱸ ᱩᱥᱩᱞ ᱯᱤᱸᱰᱟᱹ ᱛᱮᱠᱤᱱ ᱦᱤᱡᱩᱜᱼᱟ᱾ ᱥᱚᱭᱲᱮᱱᱫᱨᱚ ᱦᱮᱢᱵᱨᱚᱢ᱾ ᱚᱱᱟ ᱥᱟᱶᱛᱮ ᱨᱟᱡᱟ ᱦᱮᱢᱵᱨᱚᱢ, ᱟᱹᱵᱤᱱ ᱦᱚᱸ ᱫᱟᱫᱟ ᱱᱚᱣᱟ ᱥᱴᱮᱡᱽ ᱛᱮ ᱠᱟᱹᱴᱤᱡ ᱵᱤᱱ ᱦᱤᱡᱩᱜᱼᱟ, ᱚᱠᱛᱚ ᱠᱚᱢ ᱜᱮᱭᱟ, ᱨᱚᱲ ᱨᱮᱱᱟᱜ ᱪᱮᱫ ᱦᱚᱸ ᱵᱟᱝᱟ᱾ ᱟᱯᱮ ᱠᱚ ᱡᱟ ᱦᱚᱸ ᱫᱤᱱ ᱯᱮ ᱜᱚᱲᱚᱣᱟᱹᱧ ᱠᱟᱱᱟ, ᱟᱯᱮ ᱠᱚᱣᱟᱜ ᱢᱟᱹᱱ ᱱᱚᱰᱮ ᱧᱟᱢ ᱫᱚᱨᱠᱟᱨ ᱜᱮ᱾ ᱚᱱᱟ ᱥᱟᱶᱛᱮ ᱞᱟᱞ ᱢᱳᱦᱚᱱ ᱢᱟᱨᱰᱤ ᱫᱟ ᱛᱟᱹᱠᱤᱱᱤᱧ ᱱᱮᱦᱚᱨ ᱠᱤᱱᱟ, ᱟᱹᱠᱤᱱ ᱦᱚᱸ ᱱᱚᱣᱟ ᱩᱥᱩᱞ ᱯᱤᱸᱰᱟᱹ ᱛᱮᱠᱤᱱ ᱥᱮᱴᱮᱨᱚᱜ ᱢᱟ, ᱪᱮᱫᱟᱜ ᱥᱮ ᱟᱵᱚᱣᱟᱜ ᱚᱠᱛᱚ ᱠᱷᱟᱴᱚ ᱜᱮᱭᱟ᱾ ᱚᱱᱟ ᱥᱟᱶᱛᱮ ᱡᱤᱛᱮᱱᱫᱨᱚ ᱵᱟᱹᱵᱩ, ᱢᱚᱨᱰᱟ ᱯᱟᱦᱴᱟ ᱠᱷᱚᱱ ᱡᱤᱛᱮᱱᱫᱨᱚ ᱢᱟᱨᱰᱤ ᱵᱟᱹᱵᱩ ᱛᱟᱹᱠᱤᱱᱤᱧ ᱱᱮᱦᱚᱨ ᱠᱤᱱᱟ, ᱟᱹᱠᱤᱱ ᱦᱚᱸ ᱱᱚᱣᱟ ᱩᱥᱩᱞ ᱯᱤᱸᱰᱟᱹ ᱛᱮᱠᱤᱱ ᱥᱮᱴᱮᱨᱚᱜᱼᱟ᱾ ᱡᱤᱛᱮᱱᱫᱨᱚ ᱢᱟᱨᱰᱤ ᱵᱟᱹᱵᱩ᱾ ᱚᱱᱟ ᱥᱟᱶᱛᱮ ᱛᱟᱨᱟᱥ ᱢᱩᱨᱢᱩ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱥᱮᱴᱮᱨᱚᱜᱼᱟ᱾ ᱯᱚᱯᱩ ᱴᱩᱰᱩ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱥᱮᱴᱮᱨᱚᱜᱼᱟ᱾ ᱚᱱᱟ ᱥᱟᱶᱛᱮ ᱦᱚᱨᱢᱚᱱ ᱢᱩᱨᱢᱩ, ᱦᱚᱨᱢᱚᱱ ᱢᱩᱨᱢᱩ ᱵᱟᱹᱵᱩ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱥᱮᱴᱮᱨᱚᱜᱼᱟ᱾ ᱥᱩᱨᱮᱱᱫᱨᱚ ᱠᱤᱥᱠᱩ ᱵᱟᱹᱵᱩ, ᱟᱢ ᱦᱚᱸ ᱱᱚᱣᱟ ᱥᱴᱮᱡᱽ ᱛᱮᱢ ᱦᱤᱡᱩᱜᱼᱟ᱾ ᱚᱱᱟ ᱥᱟᱶᱛᱮ ᱫᱟᱥᱚᱫᱟ, ᱟᱹᱵᱤᱱ ᱦᱚᱸ ᱰᱤᱭᱩᱴᱤ ᱨᱮ ᱯᱟᱞᱮ ᱢᱮᱱᱟᱜ ᱵᱤᱱᱟ, ᱟᱹᱵᱤᱱᱟᱜ ᱦᱚᱸ ᱜᱚᱲᱚ ᱥᱚᱯᱚᱦᱚᱫ ᱟᱞᱮ ᱥᱟᱶ ᱡᱟᱭᱡᱩᱜᱽ ᱢᱮᱱᱟᱜᱼᱟ, ᱟᱹᱵᱤᱱ ᱦᱚᱸ ᱱᱚᱣᱟ ᱥᱩᱨ ᱨᱮ ᱢᱮᱱᱟᱜ ᱵᱤᱱ ᱠᱷᱟᱱ ᱥᱴᱮᱡᱽ ᱛᱮᱵᱤᱱ ᱦᱤᱡᱩᱜᱚᱜᱼᱟ᱾ ᱚᱱᱟ ᱥᱟᱶᱛᱮ ᱵᱤᱱᱫᱩ ᱢᱟᱹᱡᱷᱤ, ᱵᱤᱱᱫᱩ ᱫᱟᱫᱟ, ᱟᱹᱵᱤᱱ ᱦᱚᱸ ᱱᱚᱣᱟ ᱥᱴᱮᱡᱽ ᱛᱮ ᱠᱟᱹᱴᱤᱡ ᱵᱤᱱ ᱦᱤᱡᱩᱜᱚᱜᱼᱟ᱾ ᱚᱱᱟ ᱥᱟᱶᱛᱮ ᱵᱟᱝᱨᱤᱯᱚᱥᱤ ᱠᱩᱲᱤᱭᱚᱱᱟ ᱵᱞᱚᱠ ᱨᱤᱱᱤᱡ ᱡᱮ PS member Sibnath ᱦᱟᱸᱥᱫᱟ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱚᱜᱼᱟ᱾ ᱥᱤᱵᱱᱟᱛᱷ ᱦᱟᱸᱥᱫᱟ, ᱢᱩᱱᱤᱨᱟᱢ ᱦᱟᱸᱥᱫᱟ, ᱱᱚᱣᱟ ᱥᱩᱨ ᱨᱮ ᱡᱟᱦᱟᱸᱭ ᱢᱮᱱᱟᱜ ᱯᱮᱭᱟ, ᱟᱯᱮ ᱠᱚ ᱥᱟᱱᱟᱢᱤᱧ ᱦᱚᱦᱚ ᱟᱯᱮ ᱠᱟᱱᱟ, ᱥᱴᱮᱡᱽ ᱛᱮᱯᱮ ᱦᱤᱡᱩᱜᱚᱜᱼᱟ᱾ ᱥᱩᱵᱷᱟᱥ ᱢᱩᱨᱢᱩ, ᱢᱚᱦᱮᱥᱚᱨ ᱵᱟᱹᱵᱩ, ᱚᱡᱚᱭ ᱢᱟᱨᱰᱤ, ᱥᱚᱧᱡᱚᱭ ᱢᱟᱨᱰᱤ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱥᱩᱨᱮᱱᱫᱨᱚ ᱦᱟᱸᱥᱫᱟ, ᱢᱤᱛᱷᱩᱱ ᱦᱮᱢᱵᱨᱚᱢ, ᱵᱚᱱᱚᱢᱟᱱᱤ ᱢᱩᱨᱢᱩ, ᱪᱤᱱᱢᱚᱭ ᱦᱮᱢᱵᱨᱚᱢ, ᱡᱚᱫᱩᱱᱟᱛᱷ ᱦᱮᱢᱵᱨᱚᱢ, ᱯᱨᱚᱫᱤᱯ ᱢᱟᱨᱰᱤ, ᱟᱭᱴᱩ ᱴᱩᱰᱩ ᱵᱟᱹᱵᱩ, ᱟᱢ ᱦᱚᱸ ᱩᱥᱩᱞ ᱯᱤᱸᱰᱟᱹ ᱛᱮᱢ ᱦᱤᱡᱩᱜᱼᱟ᱾ ᱟᱭᱴᱩ ᱴᱩᱰᱩ, ᱢᱟᱥᱟᱨ ᱨᱤᱱᱤᱡ ᱮᱠᱥ ᱥᱮᱠᱨᱮᱴᱟᱨᱤ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱫᱤᱞᱤᱯ ᱠᱩᱢᱟᱨ ᱢᱟᱹᱡᱷᱤ, ᱴᱟᱣᱩᱱ ᱯᱨᱮᱥᱤᱰᱮᱱᱴ, ᱟᱹᱵᱤᱱ ᱦᱚᱸ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱱᱟ ᱥᱟᱶᱛᱮ ᱥᱤᱵᱚ ᱥᱚᱝᱠᱚᱨ ᱥᱚᱨᱮᱱ, ᱟᱢ ᱦᱚᱸ ᱱᱚᱣᱟ ᱩᱥᱩᱞ ᱯᱤᱸᱰᱟᱹ ᱛᱮᱢ ᱦᱤᱡᱩᱜᱼᱟ᱾ ᱟᱨ ᱱᱚᱰᱮ ᱦᱮᱡ ᱥᱮᱴᱮᱨ ᱟᱠᱟᱱ ᱟᱨ ᱢᱤᱫᱴᱟᱝ ᱵᱟᱹᱵᱩ ᱪᱚᱭᱛᱚᱱ ᱥᱚᱨᱮᱱ, ᱟᱢ ᱦᱚᱸ ᱱᱚᱣᱟ ᱩᱥᱩᱞ ᱯᱤᱸᱰᱟᱹ ᱛᱮᱢ ᱦᱤᱡᱩᱜᱼᱟ᱾ ᱪᱚᱭᱛᱚᱱ ᱥᱚᱨᱮᱱ ᱵᱟᱹᱵᱩ, ᱟᱢ ᱦᱚᱸ ᱩᱥᱩᱞ ᱯᱤᱸᱰᱟᱹ ᱛᱮᱢ ᱦᱤᱡᱩᱜᱼᱟ᱾ ᱚᱱᱟ ᱥᱟᱶᱛᱮ ᱯᱨᱚᱛᱤᱠ ᱵᱟᱨᱤᱠ, ᱟᱢ ᱦᱚᱸ ᱵᱟᱹᱵᱩ ᱱᱚᱣᱟ ᱩᱥᱩᱞ ᱯᱤᱸᱰᱟᱹ ᱛᱮᱢ ᱦᱤᱡᱩᱜᱼᱟ᱾ ᱚᱱᱟ ᱥᱟᱶᱛᱮ ᱛᱚᱯᱚᱱ ᱢᱟᱹᱡᱷᱤ, ᱛᱚᱯᱚᱱ ᱠᱩᱢᱟᱨ ᱢᱟᱹᱡᱷᱤ, ᱡᱟᱦᱟᱸᱭ, ᱩᱱᱠᱤᱱ ᱦᱚᱸ ᱱᱚᱣᱟ ᱩᱥᱩᱞ ᱯᱤᱸᱰᱟᱹ ᱛᱤᱧ ᱦᱚᱦᱚ ᱟᱹᱠᱤᱱ ᱠᱟᱱᱟ, ᱟᱹᱰᱤ ᱞᱚᱜᱚᱱ ᱱᱚᱣᱟ ᱩᱥᱩᱞ ᱯᱤᱸᱰᱟᱹ ᱛᱮᱠᱤᱱ ᱥᱮᱴᱮᱨᱚᱜᱼᱟ᱾ ᱛᱚ ᱢᱮᱱ ᱨᱮᱱᱟᱜ ᱵᱟᱹᱪᱩᱜᱼᱟ, ᱱᱚᱣᱟ ᱢᱮᱞᱟ ᱠᱟᱞᱪᱟᱨᱟᱞ ᱥᱮᱠᱨᱮᱴᱟᱨᱤ ᱯᱨᱤᱛᱚᱢ ᱯᱚଣ୍ଡᱟ ଭାଇ, ଆପଣଙ୍କୁ ବି ମୁଁ ଅନୁରୋଧ କରୁଛି, ଆପଣ ଷ୍ଟେଜକୁ ଆସନ୍ତୁ। ତା ସହିତ ପ୍ରସେନଜିତ ମହାନ୍ତି, ବାଦଲ ଭାଇ, ଦର୍ପ ଭାଇ, ଅମର ଭାଇ, ଭାଲୁ ଭାଇ, ପ୍ରସେନଜିତ ଭାଇ, ଆପଣମାନେ ମଧ୍ୟ ଏ ମଞ୍ଚକୁ ଆସନ୍ତୁ। ଆପଣମାନଙ୍କର ଭଲ ପାଇବା, ଅନକଣ୍ଡିସନାଲ ଲଭ୍ ଆମ ପ୍ରତି ଆଜି ଏଇ ଜାଗାକୁ ଆଣି ପହଞ୍ଚେଇଛି। ତେଣୁ ଆପଣମାନଙ୍କୁ ମୁଁ ନିବେଦନ କରିବି, ଆପଣମାନେ ବି ଆସନ୍ତୁ। ପୁକନା ଭାଇକୁ ବି ଅନୁରୋଧ କରିବି, ଆପଣ ବି ଆସନ୍ତୁ ଉପରକୁ, ଜାଗା ନ ରହୁ। ᱛᱚ ᱚᱠᱚᱭ ᱢᱟᱥᱟᱨ ᱢᱤᱨᱤᱱ ᱠᱚᱲᱟ ᱠᱚ, ᱚᱠᱚᱭ ᱠᱚ ᱧᱩᱛᱩᱢ ᱵᱟᱹᱧ ᱞᱟᱹᱭ ᱛᱤᱭᱳᱜ ᱠᱟᱜ ᱠᱷᱟᱱ ᱟᱯᱮ ᱪᱮᱛᱟᱱ ᱛᱮ ᱦᱤᱡᱩᱜ ᱯᱮ᱾ ᱠᱟᱹᱱᱦᱩ ᱵᱟᱹᱵᱩ, ᱠᱟᱹᱱᱦᱩ ᱵᱟᱹᱵᱩ, ᱵᱟᱹᱨᱭᱟᱹᱲ ᱵᱟᱹᱵᱩ, ᱟᱹᱵᱤᱱ ᱦᱚᱸ ᱩᱥᱩᱞ ᱯᱤᱸᱰᱟᱹ ᱛᱮ ᱦᱤᱡᱩᱜ ᱵᱤᱱ᱾ ᱚᱱᱟ ᱥᱟᱶᱛᱮ ᱥᱟᱝᱠᱷᱚᱭ ᱢᱩᱨᱢᱩ, ᱟᱹᱵᱤᱱ ᱦᱚᱸ ᱩᱥᱩᱞ ᱯᱤᱸᱰᱟᱹ ᱛᱮ ᱦᱤᱡᱩᱜ ᱵᱤᱱ᱾ ᱡᱩᱜᱩ, ᱡᱚᱛᱚ ᱦᱚᱲᱟᱜ ᱧᱩᱛᱩᱢ, ᱵᱟᱯᱤ ᱠᱩᱢᱟᱨ, ᱟᱨ ᱡᱟᱦᱟᱸ ᱛᱤᱱᱟᱹᱜ ᱱᱚᱰᱮ ᱟᱵᱚᱨᱮᱱ ᱠᱚᱲᱟ ᱢᱮᱱᱟᱜ ᱯᱮᱭᱟ, ᱡᱚᱛᱚ ᱩᱥᱩᱞ ᱯᱤᱸᱰᱟᱹ ᱛᱮ ᱦᱤᱡᱩᱜ ᱯᱮ, ᱪᱮᱫᱟᱜ ᱥᱮ ᱡᱚᱛᱚ ᱦᱚᱲᱟᱜ ᱧᱩᱛᱩᱢ ᱱᱤᱛᱚᱜ ᱵᱟᱭ ᱴᱷᱤᱠᱟᱹᱜ ᱠᱟᱱᱟ᱾ ᱢᱟᱥᱟᱨ ᱢᱤᱨᱤᱡ ᱠᱟᱹᱢᱤᱭᱟᱹ ᱠᱚᱲᱟ ᱠᱚ, ᱟᱞᱚᱯᱮ ᱟᱹᱲᱤᱥᱚᱜᱼᱟ᱾ ᱡᱚᱛᱚ ᱜᱮ ᱟᱵᱚᱨᱮᱱ ᱦᱚᱲ ᱠᱟᱱᱟ ᱠᱚ, ᱱᱩᱠᱩ ᱦᱚᱸ ᱢᱟᱥᱟᱨ ᱢᱤᱨᱤᱡ ᱥᱟᱯᱳᱨᱴᱟᱨ ᱠᱟᱱᱟ ᱠᱚ᱾ ᱢᱟᱥᱟᱨ ᱢᱤᱨᱤᱡ ᱠᱟᱹᱢᱤᱭᱟᱹ ᱠᱚᱲᱟ, ᱱᱚᱣᱟ ᱥᱴᱮᱡᱽ ᱛᱮᱯᱮ ᱦᱤᱡᱩᱜᱼᱟ᱾ ᱦᱚᱯᱚᱱ ᱫᱟ, ᱟᱹᱵᱤᱱ ᱦᱚᱸ ᱱᱚᱣᱟ ᱩᱥᱩᱞ ᱯᱤᱸᱰᱟᱹ ᱛᱮᱵᱤᱱ ᱦᱤᱡᱩᱜᱼᱟ᱾ ᱚᱠᱚᱭᱟᱜ ᱧᱩᱛᱩᱢ ᱡᱩᱫᱤ ᱵᱟᱹᱧ ᱞᱟᱹᱭᱮᱜᱼᱟ, ᱢᱚᱱᱮ ᱨᱮ ᱠᱟᱹᱦᱤᱥ ᱟᱞᱚᱯᱮ ᱫᱚᱦᱚᱭᱟ, ᱟᱹᱲᱤᱥ ᱟᱞᱚᱯᱮ ᱫᱚᱦᱚᱭᱟ᱾ ᱢᱩᱠᱮᱥ ᱠᱤᱥᱠᱩ ᱵᱟᱹᱵᱩ, ᱟᱢ ᱦᱚᱸ ᱱᱚᱣᱟ ᱩᱥᱩᱞ ᱯᱤᱸᱰᱟᱹ ᱛᱮᱢ ᱦᱤᱡᱩᱜᱼᱟ ᱟᱹᱰᱤ ᱩᱥᱟᱹᱨᱟ᱾ ᱚᱠᱚᱭ ᱠᱚ ᱱᱚᱣᱟ ᱞᱟᱛᱟᱨ ᱨᱮ ᱡᱩᱫᱤ ᱧᱩᱛᱩᱢ ᱵᱟᱹᱧ ᱧᱟᱢᱮᱫ ᱛᱟᱯᱮᱭᱟ, ᱟᱞᱚᱯᱮ ᱟᱹᱲᱤᱥᱚᱜᱼᱟ, ᱟᱯᱮ ᱦᱚᱸ ᱱᱚᱣᱟ ᱩᱥᱩᱞ ᱯᱤᱸᱰᱟᱹ ᱛᱮ ᱦᱤᱡᱩᱜ ᱯᱮ᱾ ᱛᱚ ᱡᱚᱛᱚ ᱦᱚᱲᱟᱜ ᱢᱟ ᱨᱚᱲ ᱨᱮᱱᱟᱜ ᱚᱠᱛᱚ ᱵᱟᱹᱪᱩᱜᱼᱟ᱾ ᱛᱚ ᱯᱨᱚᱛᱷᱚᱢᱮ ᱢᱩ ᱯᱩᱭᱞᱩ ᱨᱮᱵᱚᱱ ᱱᱮᱦᱚᱨᱮᱭᱟ ᱟᱵᱚᱭᱤᱡ ᱡᱟᱦᱟᱸ ᱭᱩᱛᱷ ᱤᱱᱥᱯᱟᱭᱨᱮᱥᱚᱱ, ᱠᱚᱢ ᱮᱡᱽ ᱨᱮ MLA ᱠᱟᱱ ᱠᱤᱱ ᱥᱚᱧᱡᱚᱭ ᱢᱩᱨᱢᱩ ᱛᱤᱠᱤᱱ ᱵᱟᱨ ᱯᱚᱫ ᱥᱚᱝᱠᱷᱤᱯᱛᱚ ᱛᱮ ᱟᱵᱚ ᱴᱷᱮᱱ ᱠᱟᱛᱷᱟ ᱠᱤᱱ ᱫᱚᱦᱚᱭᱟ᱾ ᱟᱹᱰᱤ ᱟᱹᱰᱤ ᱫᱷᱚᱱᱭᱚᱵᱟᱫ᱾ ᱛᱮᱦᱮᱧ ᱱᱚᱰᱮ ᱵᱷᱚᱸᱡᱽ ᱫᱤᱥᱚᱢ ᱠᱷᱚᱱ ᱦᱮᱡ ᱟᱠᱟᱱ ᱟᱭᱳ ᱠᱚ, ᱵᱟᱵᱟ ᱠᱚ, ᱢᱤᱥᱤ ᱠᱚ, ᱫᱟᱹᱭ ᱠᱚ, ᱵᱚᱭᱦᱟ ᱠᱚ, ᱡᱚᱛᱚ ᱤᱧ ᱯᱟᱥᱴᱟ ᱥᱮᱱ ᱠᱷᱚᱱ ᱞᱟᱥᱟᱱ ᱜᱚᱰ ᱡᱚᱦᱟᱨ ᱪᱟᱞᱮᱜ ᱟᱹᱧ᱾ ᱡᱚᱭ ᱦᱤᱨᱞᱟᱹ ᱢᱟᱨᱟᱝ ᱵᱩᱨᱩ᱾ ᱤᱧᱟᱹᱜ ᱠᱟᱹᱴᱤᱡ ᱥᱟᱱᱛᱟᱲ ᱫᱚ ᱠᱟᱹᱴᱤᱡ ᱜᱟᱞᱢᱟᱨ ᱜᱮᱭᱟ, ᱠᱟᱹᱴᱤᱡ ᱵᱟᱝᱟ, ᱡᱟᱹᱥᱛᱤ ᱜᱮ ᱜᱟᱞᱢᱟᱨ ᱜᱮᱭᱟ ᱯᱟᱞᱮᱫ᱾ ᱚᱱᱠᱟ ᱪᱮᱥᱴᱟᱭᱮᱫ ᱤᱧ ᱨᱚᱲ ᱨᱮᱭᱟᱜ᱾ ᱟᱨ ᱟᱹᱰᱤ ᱟᱹᱰᱤ ᱫᱷᱚᱱᱭᱚᱵᱟᱫ᱾ ᱛᱮᱦᱮᱧ ᱡᱚᱜᱚᱫᱷᱟᱛᱨᱤ ᱢᱮᱞᱟ ᱨᱮ ᱦᱮᱡ ᱥᱮᱴᱮᱨ ᱟᱠᱟᱱᱟᱹᱧ᱾ ᱱᱚᱣᱟ ᱫᱚ ᱤᱧ ᱞᱟᱹᱜᱤᱫ ᱢᱤᱫᱴᱟᱝ ᱠᱩᱠᱢᱩ ᱞᱮᱠᱟᱛᱮ ᱱᱚᱰᱮ ᱛᱤᱸᱜᱩ ᱟᱠᱟᱱᱟᱹᱧ᱾ ମାନେ ଆପଣମାନଙ୍କୁ ବହୁତ ବହୁତ ଧନ୍ୟବାଦ, ଜଗଦ୍ଧାତ୍ରୀ ମେଳାର ସମସ୍ତ କାର୍ଯ୍ୟକର୍ତ୍ତାଙ୍କୁ, ସମସ୍ତଙ୍କୁ ବହୁତ ବହୁତ ଧନ୍ୟବାଦ। ଏବଂ ବିଶେଷ କରିକି ᱢᱟᱥᱟ ᱟᱨᱢᱤ, ᱟᱹᱰᱤ ᱟᱹᱰᱤ ᱥᱟᱨᱦᱟᱣ ᱠᱤ ᱫᱷᱚᱱᱭᱚᱵᱟᱫ ᱛᱮ ᱱᱚᱰᱮ ᱦᱮᱡ ᱥᱮᱴᱮᱨ ᱟᱠᱟᱱᱟᱹᱧ᱾ ᱟᱨ ᱟᱵᱚ ᱡᱚᱛᱚ ᱞᱟᱹᱭᱟᱵᱚᱱ, ᱟᱵᱚ ᱡᱚᱛᱚᱣᱟᱜ ᱞᱤᱰᱟᱨ, ᱟᱵᱚ ᱢᱟᱥᱟ ᱟᱨᱢᱤ ᱞᱤᱰᱟᱨ ᱥᱩᱠᱞᱟᱞ, ᱤᱧᱤᱡ ᱜᱟᱛᱮ ᱠᱟᱹᱱᱟᱹᱧ᱾ ᱟᱨ ᱢᱤᱫᱴᱟᱝ ᱠᱚᱞᱮᱡᱽ ᱨᱮᱵᱚᱱ ᱯᱟᱲᱦᱟᱣ ᱞᱮᱱᱟ, MPC ᱨᱮᱧ ᱯᱟᱲᱦᱟᱣ, ᱤᱧ ᱦᱚᱸ MPC ᱨᱮ ᱠᱷᱚᱱ ᱚᱞ ᱯᱟᱲᱦᱟᱣ ᱠᱟᱹᱱᱟᱹᱧ᱾ ᱱᱩᱭ ᱦᱩᱭ ᱠᱟᱱᱟ ᱯᱚᱞᱤᱴᱤᱠᱟᱞ ᱥᱟᱭᱮᱱᱥ ᱟᱨ ᱤᱧ ᱫᱚ ᱦᱤᱥᱴᱨᱤ ᱰᱤᱯᱟᱨᱴᱢᱮᱱᱴ ᱠᱷᱚᱱ᱾ ᱯᱚᱞᱤᱴᱤᱠᱟᱞ ᱥᱟᱭᱮᱱᱥ ᱛᱮᱦᱮᱧ ᱦᱤᱥᱴᱨᱤ ᱠᱨᱤᱭᱮᱴ ᱮᱜᱼᱟᱭ ᱱᱚᱰᱮ᱾ ᱟᱨ ᱱᱚᱰᱮ ᱤᱧ ᱦᱤᱥᱴᱨᱤ ᱰᱤᱯᱟᱨᱴᱢᱮᱱᱴ ᱠᱷᱚᱱ ᱟᱨ ᱱᱚᱰᱮ ᱯᱚᱞᱤᱴᱤᱠᱥ ᱠᱟᱨᱮ, ᱤᱭᱟᱹ, ᱠᱟᱹᱴᱤᱡ ᱜᱟᱞᱢᱟᱨ ᱜᱮ᱾ ᱟᱨ ᱠᱩᱪᱤ, ᱥᱚᱨᱤ, ᱟᱨ ᱠᱟᱹᱴᱤᱡ ᱤᱧ ᱯᱟᱥᱴᱟ ᱥᱮᱱ ᱠᱷᱚᱱ ᱠᱤᱪᱷᱩ ᱦᱩᱰᱤᱧ, ᱡᱟᱹᱥᱛᱤ ᱵᱟᱹᱧ ᱨᱚᱲᱮᱜᱼᱟ᱾ ᱪᱮᱫ ᱠᱷᱟᱹᱛᱤᱨ ᱱᱚᱰᱮ ᱵᱚᱱ ᱛᱮᱦᱮᱧ ᱡᱚᱛᱚ ᱵᱚᱱ ᱦᱮᱡ ᱟᱠᱟᱱᱟ ᱵᱚᱱ, ᱮᱱᱮᱡ ᱵᱚᱱ ᱧᱮᱞᱮᱜᱼᱟ ᱵᱚᱱ, ᱟᱵᱚ ᱠᱟᱞᱪᱟᱨᱟᱞ ᱯᱨᱳᱜᱨᱟᱢ ᱵᱚᱱ ᱧᱮᱞᱮᱜᱼᱟ ᱵᱚᱱ᱾ ᱟᱨ ᱡᱟᱹᱥᱛᱤ ᱵᱟᱹᱧ ᱞᱟᱹᱭᱮᱜᱼᱟ, ᱵᱟᱨ ᱯᱮ ᱯᱚᱫ ᱜᱮ ᱞᱟᱹᱭᱮᱜ ᱟᱹᱧ᱾ ᱟᱵᱚ ᱥᱟᱱᱛᱟᱲ ᱥᱚᱢᱟᱡᱽ ᱦᱩᱭᱩᱜ ᱠᱟᱱᱟ ᱟᱹᱰᱤ ᱢᱟᱨᱟᱝ ᱟᱨ କହିବା ପାଇଁ ଗଲେ ସବୁଠୁ ପୁରୁଣାତମ। ଆଜି କହିବା ପାଇଁ ଗଲେ ଆଜି ଗୌରବ, ଆଜି ହେଉଛି ଗୌରବ, ହେଉଛି ଆମମାନଙ୍କ, ᱟᱵᱚ ᱡᱚᱛᱚᱣᱟᱜ ᱜᱚᱨᱚᱵᱽ ᱦᱩᱭᱩᱜ ᱠᱟᱱᱟ᱾ ᱟᱨ ᱚᱠᱚᱭ ᱵᱟᱝ ᱟᱵᱚ ᱫᱮᱥ ᱨᱮᱭᱟᱜ ᱨᱟᱥᱴᱨᱚᱯᱚᱛᱤ ᱟᱵᱚ ᱫᱨᱚᱯᱚᱫᱤ ᱫᱤᱫᱤ ᱦᱩᱭᱩᱜ ᱠᱟᱱᱟ ᱟᱵᱚᱭᱤᱡ ᱯᱚᱨᱤᱪᱚᱭ᱾ ᱟᱨ ᱢᱤᱫᱴᱟᱝ ᱯᱚᱨᱤᱪᱚᱭ ᱦᱩᱭᱩᱜ ᱠᱟᱱᱟ ᱟᱵᱚᱭᱤᱡ ᱳᱰᱤᱥᱟ ᱨᱟᱡᱽᱡᱚ ᱨᱮ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ᱾ ᱟᱨ ᱚᱱᱟ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ, ᱟᱡ ᱵᱟᱨᱭᱟ ᱵᱟᱨᱭᱟ ᱥᱟᱱᱛᱟᱲ ᱟᱵᱚ ᱢᱤᱫᱴᱟᱝ ᱦᱩᱭᱩᱜ ᱫᱮᱥ ᱨᱮᱭᱟᱜ ᱟᱨ ᱢᱤᱫᱴᱟᱝ ᱨᱟᱡᱽᱡᱚ ᱨᱮᱭᱟᱜ᱾ ᱟᱨ ᱪᱮᱫ ᱠᱷᱟᱹᱛᱤᱨ ᱵᱚᱱ ᱵᱚᱛᱚᱨᱚᱜᱼᱟ? ᱟᱡ ᱛᱮᱦᱮᱧ ᱥᱟᱱᱛᱟᱲ ᱥᱚᱢᱟᱡᱽ ᱛᱤᱱᱟᱹᱜ ᱡᱮᱛᱮ ଆଗକୁ ବଢ଼ି ପାରିବ, ମତେ ଲାଗୁନାହିଁ ଆଜି ସାନ୍ତାଳ ସମାଜ ମାନେ ଆଉ ପଛକୁ ଅଛନ୍ତି। ମୁଁ ହେଲେ ବି ଗୋଟେ କଥା କହିବି, ବହୁତ କ୍ଷେତ୍ରରେ ଏବେ ବି ଆମ ସାନ୍ତାଳ ସମାଜ ମାନେ କିଛି କିଛି ଜାଗାରେ ଆମେ ଟିକେ ପଛେଇକି ରହିଯାଉଛୁ। କୋଉମାନେ ଆମ ହାତ ଗଣତି କାଳେ କୋଉଠି ଅଫିସର ରହୁଛନ୍ତି। ମୋର ସଂଘର୍ଷ, ମୋର ଇଚ୍ଛା, ମୋର ସ୍ୱପ୍ନ ହେଉଛି ଆମେ ପାଖାପାଖି ମୟୂରଭଞ୍ଜବାସୀ ଯେତିକି ଅଛୁ, 50% ସବୁ ସାନ୍ତାଳ ସମସ୍ତ ଭାଇ ଭଉଣୀ ସମସ୍ତ ମାନେ ଆଜି ରାଜନୀତି କ୍ଷେତ୍ର ହଉ, ଚଳଚ୍ଚିତ୍ର କ୍ଷେତ୍ର ହଉ, ସମାଜର ସାମାଜିକ ସୋସିଆଲ କ୍ଷେତ୍ର ହଉ, ସବୁ କ୍ଷେତ୍ରରେ ଆଜି ସବୁ କହୁଛି ସାନ୍ତାଳର ଭଉଣୀମାନେ ପହଞ୍ଚନ୍ତୁ। ᱛᱮᱦᱮᱧ ᱟᱵᱚᱣᱟᱜ ᱥᱟᱱᱛᱟᱲ ᱨᱮᱭᱟᱜ ᱯᱚᱨᱤᱪᱚᱭ ᱦᱩᱭᱩᱜ ᱠᱟᱱᱟ ᱟᱵᱚᱣᱟᱜ ᱠᱟᱞᱪᱟᱨ᱾ ᱡᱮ ᱟᱵᱚ ᱫᱚ ᱠᱟᱞᱪᱟᱨ ᱨᱮᱭᱟᱜ ᱫᱚ ᱢᱟᱲᱟᱝ ᱫᱚ ᱵᱟᱹᱱᱩᱜ ᱟᱵᱚᱱ, ᱟᱵᱚ ᱥᱳᱥᱟᱞ ᱠᱷᱮᱛᱨᱚ ᱨᱮᱦᱚᱸ ᱟᱹᱰᱤ ᱵᱚᱱ ᱢᱟᱲᱟᱝ ᱨᱮ ᱢᱮᱱᱟᱜ ᱟᱵᱚᱱ᱾ ᱟᱵᱚᱣᱟᱜ ᱜᱮ ᱧᱮᱞ ᱟᱵᱚᱱ ᱠᱷᱟᱱ ᱥᱳᱥᱟᱞ ᱨᱮ ᱛᱮᱦᱮᱧ ᱫᱤᱠᱩ ᱠᱚ ᱢᱮᱱᱟ ᱠᱚ ᱠᱤ ᱵᱟᱝᱟ ᱟᱵᱚ ᱛᱮᱦᱮᱧ ᱫᱚ ᱠᱩᱲᱤ ᱟᱵᱚᱱ ᱠᱚ ᱪᱮᱫ ᱠᱟᱹᱢᱤᱭᱮᱫᱼᱟ ᱠᱚ, ᱵᱟᱝᱟ ᱚᱱᱟ ᱟᱵᱚ ᱯᱚᱨᱤᱪᱚᱭ ᱧᱮᱞ ᱠᱷᱟᱱ ᱟᱵᱚ ᱡᱩᱫᱤ ᱯᱚᱪᱷᱚ ᱥᱚᱢᱟᱡᱽ ଆମେ ଯଦି ଦେଖିବୁ, ଆଗରୁ ହିଁ ଆମର ସାନ୍ତାଳ ସମାଜର ସବୁ କହୁଛି ଝିଅ ବୋହୂ ମାନେ ଆଗରୁ ହିଁ କାମ କରି ଆସୁଥିଲେ। ଆମମାନଙ୍କ ଭିତରେ ଗୋଟେ ସାମଞ୍ଜସ୍ୟ ଥିଲା, ଗୋଟେ ସମାନ ଥିଲା ᱚᱱᱟ᱾ ᱟᱨ ᱢᱤᱫ ᱫᱷᱟᱣ ᱦᱤᱡᱩᱜ ᱠᱟᱱᱟ, ᱟᱨ ᱡᱚᱛᱚ ᱡᱟᱹᱥᱛᱤ ᱵᱟᱹᱧ ᱞᱟᱹᱭᱮᱜᱼᱟ᱾ ᱟᱨ ᱢᱤᱫ ᱫᱷᱟᱣ ᱛᱟᱦᱮᱸ ᱞᱮᱱᱟ ᱟᱵᱚ ᱥᱟᱱᱛᱟᱲ ᱥᱚᱢᱟᱡᱽ ᱞᱟᱹᱜᱤᱫ ᱟᱵᱚ ᱛᱮᱦᱮᱧ ᱡᱚᱛᱚ ᱵᱚᱱ ᱠᱩᱪᱤ, ᱵᱟᱯᱮ ᱟᱸᱡᱚᱢᱟᱯᱮ? ᱴᱷᱤᱠ ᱜᱮᱭᱟ, ᱡᱟᱹᱥᱛᱤ ᱵᱟᱹᱧ ᱞᱟᱹᱭᱮᱜᱼᱟ, ᱚᱱᱟ ᱞᱟᱹᱭ ᱠᱟᱛᱮᱧ ᱠᱷᱟᱴᱚ ᱢᱚᱪᱟ ᱨᱮ ᱫᱚᱦᱚᱭᱮᱫ ᱟᱹᱧ᱾ ᱡᱚᱦᱟᱨ ᱜᱮ, ᱡᱚᱭ ᱦᱤᱨᱞᱟᱹ ᱢᱟᱨᱟᱝ ᱵᱩᱨᱩ᱾ ᱟᱹᱰᱤ ᱨᱟᱹᱥᱠᱟᱹ ᱵᱚᱭᱦᱟ ᱠᱚ, ᱟᱹᱰᱤ ᱥᱟᱸᱜᱮ ᱥᱟᱝ ᱟᱨᱟᱢᱵᱷᱚᱜᱼᱟ᱾ ᱟᱨ ᱫᱩᱭ ᱯᱚᱫ ᱱᱩᱠᱩ ᱠᱚᱲᱟ ᱠᱚᱵᱚᱱ ᱞᱟᱹᱭ ᱦᱚᱪᱚ ᱠᱚᱣᱟ᱾ ᱭᱩᱛᱷ ᱥᱳᱥᱟᱞ ᱣᱟᱨᱠᱟᱨ ᱵᱚᱭᱦᱟ ᱠᱚ, ᱵᱟᱨ ᱯᱚᱫ, ᱵᱟᱨ ᱯᱚᱫ᱾ ᱭᱩᱛᱷ ᱥᱳᱥᱟᱞ ᱣᱟᱨᱠᱟᱨ ᱥᱤᱨᱤᱥ ᱦᱮᱢᱵᱨᱚᱢ ᱛᱟᱹᱠᱤᱱ ᱥᱚᱝᱠᱷᱤᱯᱛᱚ ᱛᱮ ᱟᱹᱠᱤᱱᱟᱜ ᱠᱟᱛᱷᱟ ᱠᱤᱱ ᱫᱚᱦᱚᱭᱟ, ᱫᱩᱭ ᱯᱚᱫ᱾ ᱦᱮᱞᱳ ᱢᱟᱨᱟᱝ ᱵᱩᱨᱩ! ᱡᱟᱹᱥᱛᱤ ᱢᱮᱱ ᱨᱮᱭᱟᱜ ᱵᱟᱹᱪᱩᱜ ᱟᱹᱱᱤᱡ᱾ ᱡᱟᱣ ᱱᱚᱰᱮ ᱦᱮᱡ ᱥᱮᱴᱮᱨ ᱟᱠᱟᱱ ᱡᱚᱛᱚ ᱧᱮᱧᱮᱞᱤᱭᱟᱹ ᱦᱚᱲ ᱠᱚ, ᱥᱩᱨ ᱨᱤᱱ, ᱡᱷᱟᱹᱞ ᱨᱤᱱ, ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱫᱟᱹᱭ ᱠᱚ, ᱢᱟᱹᱭ ᱠᱚ, ᱤᱧ ᱯᱟᱦᱴᱟ ᱠᱷᱚᱱ ᱟᱹᱰᱤ ᱟᱹᱰᱤ ᱜᱚᱰ ᱟᱨ ᱡᱚᱦᱟᱨ᱾ ᱟᱨ ᱤᱧ ᱠᱷᱚᱱ ᱦᱩᱰᱤᱧ ᱵᱚᱭᱦᱟ ᱥᱩᱠᱞᱟᱞ ᱢᱟᱨᱰᱤ, ᱢᱟᱥᱟ ᱟᱨᱢᱤ ᱠᱚᱢᱤᱴᱤ ᱠᱚᱲᱟ ᱠᱚ, ᱡᱷᱚᱛᱚ ᱦᱚᱲ ᱠᱚ ᱤᱧ ᱯᱟᱦᱴᱟ ᱠᱷᱚᱱ ᱟᱹᱰᱤ ᱟᱹᱰᱤ ᱫᱷᱚᱱᱭᱚᱵᱟᱫ ᱤᱧ ᱮᱢᱟ ᱠᱚᱣᱟ᱾ ᱡᱟᱦᱳ, ᱵᱟᱨᱤᱯᱟᱫᱟ ᱵᱟᱡᱟᱨ ᱨᱮ ᱱᱚᱝᱠᱟ 2-3 ᱜᱷᱚᱱᱴᱟ ᱞᱟᱹᱜᱤᱫ ᱟᱹᱫᱤᱵᱟᱹᱥᱤ ᱯᱨᱳᱜᱨᱟᱢ ᱠᱤᱱ ᱠᱚᱨᱟᱣ ᱫᱟᱲᱮᱭᱟᱜ ᱠᱟᱱᱟ, ᱚᱱᱟ ᱟᱹᱰᱤ ᱜᱚᱨᱵᱚ ᱨᱮᱭᱟᱜ ᱠᱟᱛᱷᱟ᱾ ᱚᱱᱟ ᱥᱟᱶᱛᱮ ᱱᱚᱣᱟ ᱵᱷᱚᱸᱡᱽᱯᱩᱨ ᱠᱚᱢᱤᱴᱤ ᱨᱤᱱ ᱛᱤᱱᱟᱹᱜ ᱠᱟᱨᱡᱚᱠᱟᱨᱤ ᱠᱚᱢᱤᱴᱤ ᱠᱚᱲᱟ ᱠᱚ ᱢᱮᱱᱟᱜ ᱠᱚᱣᱟ, ᱡᱮᱢᱛᱤ ᱯᱤᱯᱤ ᱵᱷᱟᱭ ᱦᱩᱭᱱᱟ, ᱯᱨᱚᱥᱮᱱᱡᱤᱛ ᱵᱷᱟᱭ ᱦᱩᱭᱱᱟ, ᱩᱱᱠᱩ ᱦᱚᱸ ᱠᱚ ᱥᱚᱦᱚᱡᱳᱜᱽ ᱠᱚ ᱮᱢ ᱟᱠᱟᱫ, ᱩᱱᱠᱩ ᱟᱹᱰᱤ ᱟᱹᱰᱤ ᱫᱷᱚᱱᱭᱚᱵᱟᱫ᱾ ᱛᱚ ᱚᱠᱟ ᱞᱮᱠᱟ ᱛᱩᱢᱫᱟᱜ ᱴᱟᱢᱟᱠ ᱛᱮ ᱛᱮᱦᱮᱧ ᱵᱟᱨᱤᱯᱟᱫᱟ ᱵᱟᱡᱟᱨ ᱵᱚᱱ ᱦᱤᱞᱟᱹᱣ ᱦᱚᱪᱚ ᱠᱮᱜᱼᱟ ᱥᱮ ᱵᱟᱝᱟ? ᱪᱮᱫ ᱯᱮ ᱞᱟᱹᱭᱟ? ᱱᱚᱝᱠᱟ ᱜᱮ ᱯᱨᱚᱛᱤ ᱵᱚᱨᱥᱚ ᱵᱚᱱ ᱠᱚᱨᱟᱣ ᱠᱷᱟᱡ 1-2 ᱜᱷᱚᱱᱴᱟ ᱫᱚ ᱵᱟᱭ ᱦᱩᱭᱩᱜ ᱠᱟᱱᱟ, ᱟᱵᱚ ᱫᱚ ᱫᱚᱨᱠᱟᱨ ᱢᱤᱫ ᱧᱤᱫᱟᱹ, ᱥᱮ ᱵᱟᱝᱟ? ᱛᱟᱦᱞᱮ ᱦᱤᱡᱩᱜ ᱠᱟᱱ ᱥᱮᱨᱢᱟ ᱠᱷᱚᱡ ᱫᱚ ᱟᱹᱫᱤᱵᱟᱹᱥᱤ ᱢᱚᱦᱳᱛᱥᱚᱵ ᱵᱚᱱ ᱠᱚᱨᱟᱣᱟ, ᱥᱮ ᱪᱮᱫ ᱵᱚᱱ ᱞᱟᱹᱭᱟ? ᱟᱵᱚᱨᱤᱱ ᱥᱟᱱᱛᱟᱲ, ᱢᱩᱸᱰᱟᱹ, ᱦᱚ, ᱵᱷᱩᱢᱤ, ᱡᱷᱚᱛᱚ ᱟᱨᱴᱤᱥᱴ ᱱᱚᱰᱮ ᱵᱚᱱ ᱧᱮᱞ ᱠᱚᱣᱟ ᱟᱹᱭᱩᱵ ᱠᱷᱚᱡ ᱥᱮᱛᱟᱜ ᱫᱷᱟᱹᱵᱤᱡ, ᱥᱮ ᱪᱮᱫ ᱵᱚᱱ ᱞᱟᱹᱭᱟ ᱵᱚᱭᱦᱟ ᱠᱚ? ᱴᱷᱤᱠ, ᱴᱷᱤᱠ, ᱴᱷᱤᱠ᱾ ᱡᱟᱹᱥᱛᱤ ᱚᱠᱛᱚ ᱵᱟᱹᱧ ᱵᱤᱞᱚᱢᱟ᱾ ᱡᱟᱦᱳ, ᱟᱹᱰᱤ ᱟᱹᱰᱤ ᱥᱟᱨᱦᱟᱣ ᱟᱯᱮ ᱠᱚ, ᱟᱹᱰᱤ ᱟᱹᱰᱤ ᱫᱷᱚᱱᱭᱚᱵᱟᱫ ᱤᱧ ᱮᱢᱟ ᱯᱮᱭᱟ, ᱩᱱᱟᱹᱜ ᱨᱟᱵᱟᱝ ᱨᱮᱦᱚᱸ ᱦᱮᱡ ᱠᱟᱛᱮ ᱱᱚᱰᱮ ᱢᱟᱥᱟ ᱟᱨᱢᱤ ᱩᱱᱟᱹᱜ ᱥᱚᱦᱚᱡᱳᱜᱽ ᱯᱮ ᱮᱢᱟᱭ ᱠᱟᱱᱟ᱾ ᱤᱧ ᱯᱟᱦᱴᱟ ᱠᱷᱚᱱ ᱟᱹᱰᱤ ᱟᱹᱰᱤ ᱜᱚᱰ ᱟᱨ ᱡᱚᱦᱟᱨ, ᱫᱷᱚᱱᱭᱚᱵᱟᱫ᱾ ᱟᱵᱚ ᱯᱨᱳᱜᱨᱟᱢ ᱵᱚᱱ ᱮᱱᱡᱚᱭᱟ᱾ Thank you. ᱟᱹᱰᱤ ᱟᱹᱰᱤ ᱥᱟᱨᱦᱟᱣ᱾ ᱯᱨᱤᱛᱚᱢ ᱵᱷᱟᱭ, ᱫᱩᱭ ᱯᱚᱫ ᱠᱚ, ᱵᱟᱯᱤ ᱵᱷᱟᱭ, ᱮᱠᱟ ᱥᱚᱦᱤᱛ ᱫᱩᱭ ᱯᱚᱫ ᱠᱚ᱾ ᱵᱚᱭᱦᱟ, ᱱᱚᱣᱟ ᱢᱩᱪᱟᱹᱫ ᱮᱱᱟ, ᱪᱟᱵᱟᱭᱮᱱᱟ᱾ ଧନ୍ୟବାଦ ସୁକଲାଲ। ସର୍ବପ୍ରଥମେ ମୁଁ ସ୍ୱାଗତ କରିବି ଜଗଦ୍ଧାତ୍ରୀ ମଞ୍ଚ ଉପରକୁ ଆମର ମାନ୍ୟବର ବିଧାୟିକା ବାଙ୍ଗିରିପୋଷି ସଞ୍ଜଳି ମୁର୍ମୁ। ମୁଁ ନାମ ଧରି ଡାକୁଛି, ମୋଠୁ ସାନ ହେବେ, ଏମପିସିରେ ଆମେ ସାଙ୍ଗରେ ବି ପଢ଼ୁଥିଲେ। ଆଉ ତା ସହିତ ସୁକଲାଲକୁ ବି ବହୁତ ଧନ୍ୟବାଦ, ତା ସହିତ ଆମ ଶିଶିର ଭାଇକୁ ବି ବହୁତ ଧନ୍ୟବାଦ, ସେ ତାଙ୍କର ମୂଲ୍ୟବାନ ସମୟ ଦେଲେ। ଆଉ ତାଠୁ ବେଶୀ ଧନ୍ୟବାଦ ଦେବି ଯେଉଁ ଦର୍ଶକମାନେ ଆପଣମାନେ ଠିଆ ହେଇଛନ୍ତି, ଆପଣମାନେ ଯେଉଁ ଡିସିପ୍ଲିନରେ ଏଇ ମେଳାକୁ ଉପଭୋଗ ଦେଖୁଛନ୍ତି, ସେଥିପାଇଁ ମା ଜଗଦ୍ଧାତ୍ରୀ ମେଳା କମିଟିକୁ ଆପଣମାନଙ୍କୁ ଅଶେଷ ଅଶେଷ ଧନ୍ୟବାଦ। ଆପଣମାନେ ଉପଭୋଗ କରନ୍ତୁ, ଆପଣମାନଙ୍କ ପ୍ରୋଗ୍ରାମ ବହୁତ ସୁନ୍ଦର ହୁଏ, ଆମେ ବି ଉପଭୋଗ କରେ। ତେଣୁ ଶାନ୍ତି ଶୃଙ୍ଖଳା ସହିତ ଆପଣମାନେ ଏଇ ମେଳାକୁ। ଜୟ ମା ଜଗଦ୍ଧାତ୍ରୀ, ଜୟ ମା କିଚକଶ୍ରୀ, ᱦᱟᱞᱞᱮ ᱢᱟᱨᱟᱝ ᱵᱩᱨᱩ᱾ ᱟᱹᱰᱤ ᱥᱟᱨᱦᱟᱣ᱾ ᱛᱚ ᱡᱟᱹᱥᱛᱤ ᱵᱟᱹᱧ ᱢᱮᱱᱟ, ᱪᱟᱵᱟᱭᱮᱱᱟ᱾ ᱮᱱᱮᱡ ᱥᱮᱨᱮᱧ ᱢᱟᱫᱽᱫᱷᱚᱢ ᱛᱮ ᱟᱵᱚ ᱛᱮᱦᱮᱧ ᱵᱚᱱ ᱡᱩᱢᱤᱫ ᱠᱟᱱᱟ᱾ ᱡᱩᱢᱤᱫ ᱠᱟᱛᱮ ᱢᱟᱥᱟ ᱟᱨᱢᱤ ᱨᱮᱱᱟᱜ ᱠᱟᱹᱢᱤ ᱦᱚᱨᱟ, ᱟᱵᱚᱣᱟᱜ ᱦᱚᱠ ᱚᱫᱷᱤᱠᱟᱨ ᱞᱟᱹᱜᱤᱫ ᱞᱟᱹᱲᱦᱟᱹᱭ᱾ ᱠᱷᱟᱹᱞᱤ ᱮᱱᱮᱡ ᱥᱮᱨᱮᱧ ᱥᱩᱢᱩᱝ ᱫᱚ ᱵᱟᱝᱟ, ᱟᱯᱮ ᱯᱮ ᱵᱟᱲᱟᱭ ᱜᱮᱭᱟ, ᱟᱯᱮᱭᱟᱜ ᱟᱱᱠᱚᱱᱰᱤᱥᱚᱱᱟᱞ ᱞᱚᱵᱷ ᱟᱨ ᱥᱟᱯᱳᱨᱴ ᱱᱚᱝᱠᱟ ᱜᱮ ᱛᱟᱦᱮᱱ ᱢᱟ᱾ ᱟᱨ ᱢᱤᱫ ᱫᱷᱟᱣ ᱡᱚᱛᱚ ᱡᱳᱨ ᱠᱚᱧ ᱢᱮᱛᱟ ᱯᱮᱭᱟ, I love you! I love you to all! ᱵᱟᱭ ᱥᱟᱰᱮ ᱠᱟᱱᱟ, I love you to all! ᱴᱷᱤᱠ ᱜᱮᱭᱟ, ᱪᱚᱞᱚ, ᱯᱨᱳᱜᱨᱟᱢ ᱵᱚᱱ ᱥᱴᱟᱨᱴᱟ᱾ ᱟᱹᱰᱤ ᱟᱹᱰᱤ ᱥᱟᱨᱦᱟᱣ᱾